ᱦᱟᱭ ᱯᱷᱨᱮᱱᱰᱥ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ welcome. ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱡᱟᱦᱟᱸᱭ ᱠᱚ ᱤᱭᱩᱴᱩᱵᱽ ᱨᱮ ᱠᱟᱹᱢᱤ ᱠᱟᱱᱟ ᱯᱮ ᱥᱮ, ᱛᱚ ᱞᱚᱠᱰᱟᱣᱩᱱ ᱡᱚᱠᱷᱚᱱ ᱱᱩ ᱞᱮᱱᱟ, ᱟᱯᱮ ᱢᱟ ᱥᱟᱢᱟᱡᱽ ᱠᱟᱜ ᱜᱮᱭᱟ ᱯᱮ, ᱞᱚᱠᱰᱟᱣᱩᱱ ᱥᱚᱢᱚᱭ ᱜᱮ ᱮᱰᱥᱮᱱᱥ ᱞᱮᱴᱟᱨ ᱨᱮᱱᱟᱜ ᱡᱩᱫᱤ ᱯᱤᱱ ᱞᱟᱹᱜᱤᱫ ᱮᱯᱞᱟᱭ ᱠᱟᱫᱟ ᱯᱮ, ᱮᱰᱥᱮᱱᱥ ᱞᱮᱴᱟᱨ ᱞᱟᱹᱜᱤᱫ, ᱛᱟᱦᱚᱞᱮ ᱯᱤᱱ ᱦᱮᱡ ᱛᱮ ᱯᱳᱥᱴ ᱚᱯᱷᱤᱥ ᱨᱮ ᱟᱹᱰᱤ ᱜᱟᱱ ᱜᱮ ᱵᱤᱞᱚᱢ ᱠᱚᱜᱼᱟ᱾ ᱛᱚᱵᱮ ᱱᱤᱭᱟᱹ ᱞᱚᱠᱰᱟᱣᱩᱱ ᱯᱚᱨ ᱠᱷᱚᱱ ᱫᱚ ᱟᱫᱚ ᱤᱱᱠᱟᱹᱱ ᱯᱨᱚᱵᱞᱮᱢ ᱫᱚ ᱵᱟᱹᱪᱩᱜ ᱚᱠᱚᱭᱟᱜ ᱦᱚᱸ᱾ ᱟᱨ ᱟᱹᱰᱤ ᱜᱟᱱ ᱤᱧᱟᱹᱜ ᱮᱰᱥᱮᱱᱥ ᱨᱮᱱᱟᱜ ᱯᱤᱱ ᱡᱤᱱ ᱮᱯᱞᱟᱭ ᱞᱮᱜᱼᱟ, ᱤᱧᱟᱹᱜ 2 ᱩᱭᱤᱠ, ᱢᱟᱱᱮ 2 ᱩᱭᱤᱠᱥ ᱢᱚᱫᱽᱫᱷᱮ ᱜᱮ ᱦᱮᱡ ᱟᱠᱟᱱ ᱛᱤᱧᱟᱹ, ᱢᱟᱱᱮ 15 ᱫᱤᱱ ᱵᱷᱤᱛᱤᱨ ᱨᱮᱜᱮ ᱦᱮᱡ ᱟᱠᱟᱱᱟ᱾ ᱮᱯᱞᱟᱭ ᱠᱟᱹᱫᱟᱹᱧ ᱟᱨ ᱢᱟᱱᱮ ᱳᱭ 8 ᱫᱤᱱ ᱢᱟᱛᱷᱟ ᱨᱮᱜᱮ ᱤᱧᱟᱹᱜ ᱮᱰᱥᱮᱱᱥ ᱯᱤᱱ ᱞᱮᱴᱟᱨ ᱴᱟᱜ ᱢᱟᱱᱮ ᱯᱳᱥᱴ ᱚᱯᱷᱤᱥ ᱨᱮ ᱦᱮᱡ ᱟᱠᱟᱱᱟ ᱟᱨ ᱦᱟᱸᱰᱮ ᱠᱷᱚᱱᱟᱜ ᱰᱟᱭᱨᱮᱠᱴ ᱤᱧᱟᱹᱜ ᱚᱲᱟᱜ ᱛᱮᱜᱮ ᱟᱹᱜᱩ ᱦᱚᱴᱚ ᱠᱟᱹᱫᱤᱧᱟ ᱠᱚ᱾ ᱛᱚ ᱧᱮᱞ ᱧᱟᱢᱮᱫ ᱜᱮᱭᱟ ᱯᱮ, ᱧᱮᱞ ᱧᱟᱢᱮᱫ ᱯᱮ ᱚᱱᱟ ᱯᱤᱱ ᱴᱟᱜ, ᱜᱩᱜᱩᱞ ᱮᱰᱥᱮᱱᱥ ᱯᱤᱱ ᱠᱮᱢᱮᱨᱟ ᱨᱮ ᱩᱞᱴᱟᱹ ᱥᱟᱭᱤᱰ ᱨᱮ ᱨᱟᱠᱟᱵᱚᱜ ᱠᱟᱱᱟ, ᱥᱟᱢᱟᱡᱽ ᱟᱠᱟᱫᱟᱹᱧ᱾ ᱛᱚ ᱮᱰᱥᱮᱱᱥ ᱯᱤᱱ ᱤᱧᱟᱹᱜ ᱡᱟᱹᱥᱛᱤ ᱴᱟᱭᱤᱢ ᱵᱟᱝ ᱞᱟᱜᱟᱣ ᱠᱟᱱᱟ, ᱡᱟᱥᱴ 8 ᱫᱤᱱ ᱛᱮ, 8 ᱫᱤᱱ ᱛᱮ ᱯᱤᱱ ᱦᱮᱡ ᱟᱠᱟᱱᱟ᱾ ᱛᱚ ᱟᱯᱮᱭᱟᱜ ᱦᱚᱸ ᱱᱚᱝᱠᱟ ᱜᱮ ᱦᱤᱡᱩᱜᱼᱟ᱾ ᱛᱚ ᱤᱧ ᱦᱚᱸ $10 ᱦᱩᱭ ᱯᱚᱨ ᱜᱮ ᱤᱧᱟᱹᱜ ᱚᱱᱟ ᱚᱞ ᱥᱟᱱᱛᱟᱞᱤ ᱴᱤᱯᱥ ᱪᱮᱱᱮᱞ ᱨᱮᱜᱮ, ᱚᱞ ᱥᱟᱱᱛᱟᱞᱤ ᱴᱤᱯᱥ ᱪᱮᱱᱮᱞ ᱨᱮᱜᱮ $10 ᱦᱩᱭ ᱠᱟᱱᱟ᱾ ᱛᱟᱨᱯᱚᱨᱮ ᱤᱧ ᱮᱯᱞᱟᱭ ᱞᱮᱜᱼᱟ, ᱤᱧ 8 ᱫᱤᱱ ᱢᱟᱛᱷᱟ ᱨᱮᱜᱮ ᱦᱮᱡ ᱟᱠᱟᱱ ᱛᱤᱧᱟᱹ᱾ ᱛᱚ ᱚᱱᱟ ᱞᱤᱭᱮ ᱠᱳᱱᱳ ᱫᱤᱠᱠᱚᱛ ᱵᱟᱝ ᱦᱩᱭᱩᱜᱼᱟ, ᱟᱯᱮ ᱦᱚᱸ ᱮᱯᱞᱟᱭ ᱫᱟᱲᱮᱭᱟᱜᱼᱟ᱾ ᱛᱚ ᱱᱚᱣᱟ ᱞᱮᱴᱟᱨ ᱨᱮᱜᱮ 6 ᱰᱤᱡᱤᱴ ᱨᱮᱱᱟᱜ ᱯᱤᱱ ᱴᱟᱜ ᱢᱮᱱᱟᱜᱼᱟ, ᱱᱚᱣᱟ 6 ᱰᱤᱡᱤᱴ ᱨᱮᱱᱟᱜ ᱯᱤᱱ ᱜᱮ ᱮᱰᱥᱮᱱᱥ ᱮᱠᱟᱣᱩᱱᱴ ᱨᱮ ᱦᱟᱸᱰᱮᱢ ᱳᱠᱮ ᱢᱟᱨᱟ ᱞᱮᱠᱷᱟᱱ ᱜᱮ ᱟᱢᱟᱜ ᱵᱷᱮᱨᱤᱯᱷᱤᱠᱮᱥᱚᱱ ᱥᱟᱠᱥᱮᱥᱯᱷᱩᱞ, ᱚᱱᱟ ᱢᱟᱲᱟᱝ ᱨᱮᱫᱚ ᱵᱟᱝ ᱠᱚᱨᱟᱜᱼᱟ᱾ ᱟᱨ ᱡᱟᱦᱟᱸᱭ ᱠᱚ ᱟᱯᱮ $10 ᱠᱚᱢᱯᱞᱤᱴ ᱠᱟᱫᱟ ᱯᱮ, ᱛᱚ ᱟᱯᱮᱭᱟᱜ ᱪᱮᱱᱮᱞ ᱦᱚᱸ ᱟᱹᱰᱤ ᱞᱚᱜᱚᱱ ᱜᱮ ᱦᱤᱡᱩᱜᱼᱟ, ᱠᱳᱱᱳ ᱫᱤᱠᱠᱚᱛ ᱵᱟᱝ ᱦᱩᱭᱩᱜᱼᱟ᱾ ᱤᱧᱟᱹᱜ ᱪᱮᱱᱮᱞ ᱦᱚᱸ $10 ᱠᱚᱢᱯᱞᱤᱴ ᱠᱟᱱᱟ, ᱚᱱᱟ ᱠᱷᱟᱹᱛᱤᱨ ᱛᱮ ᱮᱰᱥᱮᱱᱥ ᱮᱯᱞᱟᱭ ᱞᱮᱜᱼᱟᱹᱧ, ᱮᱰᱥᱮᱱᱥ ᱞᱮᱴᱟᱨ ᱴᱟᱜ, ᱟᱨ ᱚᱱᱟ ᱠᱷᱟᱹᱛᱤᱨ ᱛᱮ ᱤᱧᱟᱹᱜ ᱪᱮᱱᱮᱞ ᱦᱚᱸ ᱦᱮᱡ ᱮᱱᱟ᱾